ᱱᱤᱛᱚᱜ ᱫᱚ ᱟᱵᱚ ᱞᱚᱴᱨᱤ ᱧᱚᱜᱟᱭᱟ᱾ ᱭᱟ, ᱞᱚᱴᱨᱤ ᱢᱟᱵᱚ ᱞᱚᱴᱨᱤᱭᱟ᱾ ᱭᱟ, ᱱᱚᱰᱮ ᱵᱟᱝᱟ ᱯᱚᱭᱥᱟ ᱠᱚ ᱯᱮ ᱛᱤᱱᱟᱹᱜ ᱠᱟᱛᱮ ᱵᱚᱱ ᱞᱚᱴᱨᱤᱭᱟ, ᱛᱤᱱᱟᱹᱜ ᱠᱟᱛᱮ ᱵᱚᱱ ᱮᱱᱮᱡᱟ? ᱠᱚᱲᱟ, ᱤᱧ ᱢᱟ 10 ᱴᱟᱠᱟ ᱜᱮᱛᱤᱧ ᱫᱚ᱾ ᱟᱫᱚ ᱛᱮᱦᱮᱧ ᱫᱚ 10 ᱴᱟᱠᱟ ᱛᱮᱵᱚ ᱮᱱᱮᱡᱟ᱾ ᱦᱮᱸ, ᱵᱟᱨ ᱵᱟᱹᱴᱤ ᱜᱟᱱ ᱦᱟᱺᱰᱤ ᱫᱚ ᱦᱩᱭᱩᱜ ᱜᱮ ᱛᱟᱵᱚᱱᱟ ᱦᱟᱸᱜ ᱯᱟᱞᱮ᱾ ᱭᱟ, ᱠᱚᱲᱟ ᱵᱚ ᱮᱱᱮᱡ ᱞᱮᱜᱮ, ᱯᱩᱭᱥᱟᱹ ᱫᱚ ᱡᱟᱦᱟᱸ ᱠᱟᱱ ᱜᱮ᱾ ᱴᱚᱞᱟ ᱠᱚᱲᱟ ᱠᱟᱱᱟ ᱵᱚ, ᱫᱮᱵᱚ ᱮᱱᱮᱡ ᱞᱮᱜᱮ, ᱵᱩᱡᱽᱞᱮ᱾ ᱫᱟᱲᱮᱭᱟᱜᱼᱟ ᱵᱚ, ᱵᱟᱵᱚ ᱫᱟᱲᱮᱭᱟᱜᱼᱟ, ᱮᱱᱮᱡ ᱞᱮᱜᱮ ᱵᱚ᱾ ᱭᱟ, ᱵᱟᱝᱠᱷᱟᱱ ᱦᱟᱱᱟ ᱡᱷᱩᱢᱨᱤ ᱵᱟᱹᱴᱤ ᱥᱮᱫ ᱨᱮ ᱦᱟᱸᱜ ᱤᱧ ᱵᱩᱡᱷᱟᱹᱣ ᱟᱵᱚᱱᱟ, ᱵᱩᱡᱽᱞᱮ᱾ ᱦᱮᱸ, ᱴᱷᱤᱠ ᱜᱮᱭᱟ᱾ ᱢᱟ, ᱜᱤᱰᱤ ᱦᱚᱫ ᱢᱮ᱾ ᱢᱟ, ᱢᱟ, ᱮ, ᱜᱤᱰᱤ ᱦᱚᱫ ᱛᱟᱢ ᱞᱚᱜᱚᱱ᱾ ᱪᱮᱫ ᱦᱤᱡᱩᱜ ᱠᱟᱱᱟᱢ ᱭᱟ? ᱦᱚᱯᱚᱱ ᱦᱚᱯᱚᱱ ᱭᱟ᱾ ᱦᱚᱯᱚᱱ ᱦᱚᱯᱚᱱ᱾ ᱮ, ᱛᱟ ᱵᱟᱯ ᱵᱟᱨᱤᱧ ᱫᱟᱲᱮ ᱩᱛᱟᱹᱨ ᱮᱱᱟ ᱭᱟ᱾ ᱭᱟ, ᱱᱟᱹᱭ ᱥᱟᱭᱵᱚ ᱛᱤᱧ ᱥᱟᱭᱵᱚ ᱭᱟ, ᱢᱟ᱾ ᱜᱤᱰᱤᱭᱟᱢ ᱞᱚᱜᱚᱱ᱾ ᱵᱟᱭ ᱫᱟᱲᱮ ᱛᱤᱧ ᱫᱚ᱾ ᱪᱤᱠᱟᱹ ᱛᱤᱧᱟ? ᱤᱧ ᱫᱟᱲᱮ ᱠᱟᱱᱟ ᱭᱟ᱾ ᱟᱹᱞᱤᱧ ᱜᱮ ᱫᱟᱲᱮ ᱠᱟᱱᱟ ᱭᱟ᱾ ᱦᱟᱯᱮᱭᱟ, ᱱᱤᱛᱚᱜ ᱯᱟᱱ ᱛᱤᱧᱟ᱾ ᱯᱟᱱ ᱛᱟᱢ᱾ ᱦᱮᱸ, ᱯᱟᱱ ᱟᱹᱰᱤ ᱟᱹᱰᱤ ᱡᱚᱢᱟ᱾ ᱫᱷᱟᱫᱨᱟ ᱦᱟᱴᱟᱜ ᱢᱮᱱᱟᱭ ᱛᱟᱹᱞᱤᱧᱟ ᱟᱹᱞᱤᱧ ᱫᱚ᱾ ᱫᱷᱟᱫᱨᱟ ᱦᱟᱴᱟᱜ ᱛᱟᱹᱞᱤᱧ᱾ ᱟᱹᱞᱤᱧ ᱫᱚ ᱠᱤᱥᱟᱹᱬ ᱵᱚᱸᱜᱟ ᱢᱮᱱᱟᱭ᱾ ᱮ ᱢᱟ᱾ ᱭᱟ, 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 ᱮᱭ, ᱭᱟ, ᱜᱟᱸᱰᱟᱭ ᱠᱩᱲᱩ ᱟᱠᱟᱫ ᱛᱟᱞᱟᱝ ᱫᱟᱫᱨᱟ ᱦᱟᱴᱟᱜ ᱜᱟᱸᱰᱟ᱾ ᱟᱨ ᱜᱤᱰᱤ ᱦᱩᱭ ᱞᱮᱜᱮ ᱵᱚ᱾ ᱵᱟᱝ, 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 ᱪᱮᱫᱟᱜ ᱮᱢ ᱠᱩᱢᱵᱽᱲᱩ, ᱪᱮᱫ ᱠᱷᱟᱹᱛᱤᱨ ᱮᱢ ᱠᱩᱢᱵᱽᱲᱩ ᱛᱟᱹᱞᱤᱧᱟ ᱜᱟᱸᱰᱟ? ᱱᱚᱣᱟ ᱫᱚᱧ ᱫᱟᱞ ᱟᱠᱟᱫ ᱭᱟ᱾ ᱱᱚᱣᱟ ᱫᱚ ᱟᱹᱞᱤᱧᱟᱜ ᱜᱟᱸᱰᱟ ᱠᱟᱱᱟ᱾ ᱞᱚᱜᱚᱱ, ᱞᱚᱜᱚᱱ᱾ ᱦᱟᱹᱱᱤᱧ ᱜᱤᱰᱤ ᱠᱮᱫᱮᱭᱟ᱾ ᱦᱟᱯᱮ, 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 ᱦᱟᱯᱮ᱾ ᱦᱮᱸ, ᱠᱩᱢᱵᱽᱲᱩ ᱜᱟᱸᱰᱟ ᱵᱮᱱ ᱠᱩᱢᱵᱽᱲᱩ ᱟᱠᱟᱫ ᱛᱟᱞᱮᱭᱟ᱾ ᱵᱟᱹᱞᱤᱧ ᱠᱩᱢᱵᱽᱲᱩ ᱟᱠᱟᱫᱼᱟ᱾ ᱮᱭ, ᱜᱟᱸᱰᱟ ᱵᱮᱱ ᱠᱩᱢᱵᱽᱲᱩ ᱟᱠᱟᱫ ᱛᱟᱞᱮᱭᱟ᱾ ᱱᱚᱰᱮ ᱵᱮᱱ ᱤᱫᱤ ᱟᱠᱟᱫ ᱛᱟᱞᱮᱭᱟ᱾ ᱵᱟᱹᱞᱤᱧ ᱤᱫᱤ ᱠᱟᱜ, ᱞᱚᱜᱚᱱ ᱞᱚᱜᱚᱱ ᱜᱤᱰᱤ ᱦᱚᱫ ᱵᱤᱱ ᱥᱮ᱾ ᱵᱟᱝ, ᱵᱟᱝ᱾ ᱚᱠᱟᱨᱮ ᱵᱟᱝ? ᱢᱟ, ᱜᱤᱰᱤ, ᱜᱤᱰᱤ ᱦᱚᱫ ᱵᱤᱱ, ᱞᱚᱜᱚᱱ ᱜᱤᱰᱤ ᱦᱚᱫ ᱵᱤᱱ, ᱞᱚᱜᱚᱱ᱾ ᱱᱚᱣᱟ ᱯᱚᱭᱮᱱᱴ ᱞᱮ ᱠᱟᱹᱴᱤ ᱞᱮᱜᱮ᱾ ᱦᱳᱭ, ᱭᱟ, ᱠᱟᱹᱴᱤ ᱠᱷᱟᱱ ᱵᱚ ᱜᱤᱰᱤ ᱦᱚᱫ ᱞᱮᱜᱮ᱾ ᱵᱟᱝᱟ, ᱵᱟᱝᱟ, ᱵᱟᱝᱟ᱾ ᱟᱵᱮᱱ ᱜᱟᱸᱰᱟ ᱪᱮᱫᱟᱜ ᱵᱮᱱ ᱠᱩᱢᱵᱽᱲᱩ ᱛᱟᱞᱮᱭᱟ? ᱵᱟᱹᱞᱤᱧ ᱠᱩᱢᱵᱽᱲᱩ ᱟᱠᱟᱫᱼᱟ᱾ ᱠᱩᱢᱵᱽᱲᱩ ᱟᱠᱟᱫ ᱵᱮᱱ᱾ ᱱᱚᱰᱮ ᱥᱟᱢᱟᱝ ᱨᱮᱞᱤᱧ ᱧᱮᱞ ᱟᱠᱟᱫ ᱢᱮ, ᱜᱟᱸᱰᱟᱢ ᱤᱫᱤ ᱟᱠᱟᱫ ᱛᱟᱹᱞᱤᱧᱟ᱾ ᱭᱟ, ᱵᱟᱝᱟ, ᱜᱤᱰᱤ ᱦᱚᱫ ᱵᱤᱱ ᱢᱟ᱾ ᱮ, ᱱᱚᱰᱮ ᱠᱷᱚᱱ ᱥᱟᱵ ᱤᱫᱤ ᱠᱟᱛᱮ ᱚᱸᱰᱮᱢ ᱫᱚᱦᱚ ᱠᱮᱫ, ᱵᱟᱞᱮ ᱧᱮᱞ ᱟᱠᱟᱫ ᱢᱮᱭᱟ᱾ ᱦᱳᱭ, ᱭᱟ, ᱵᱟᱠᱷᱟᱱ ᱯᱚᱭᱮᱱᱴ ᱠᱚ ᱠᱟᱹᱴᱤᱜᱼᱟ, ᱟᱫᱚ᱾ ᱵᱟᱝᱟ, ᱵᱟᱝᱟ, ᱟᱹᱵᱤᱱ ᱥᱟᱞᱟᱜ ᱠᱩᱢᱵᱽᱲᱩ ᱥᱟᱞᱟᱜ ᱫᱚ ᱵᱟᱹᱞᱤᱧ ᱮᱱᱮᱡᱼᱟ᱾ ᱭᱟ, ᱠᱩᱢᱵᱽᱲᱩ, ᱠᱩᱢᱵᱽᱲᱩ ᱫᱚ ᱟᱞᱚᱵᱤᱱ ᱠᱩᱥᱤᱭᱟᱹᱧᱟ᱾ ᱦᱮᱸ, ᱪᱮᱫᱟᱜ ᱵᱟᱝᱟ? ᱟᱹᱵᱤᱱ ᱥᱟᱞᱟᱜ ᱥᱟᱢᱟᱝ ᱨᱮᱫᱚ ᱵᱤᱱ ᱠᱩᱢᱵᱽᱲᱩ ᱛᱟᱹᱞᱤᱧᱟ᱾ ᱪᱮᱫ ᱠᱩᱢᱵᱽᱲᱩᱭᱟ? ᱛᱟᱥ ᱮᱱᱮᱡ ᱫᱚ ᱪᱮᱫ ᱠᱩᱢᱵᱽᱲᱩᱭᱟ? ᱟᱪᱪᱷᱟ, ᱜᱟᱸᱰᱟ ᱵᱮᱱ ᱠᱩᱢᱵᱽᱲᱩ ᱟᱠᱟᱫ᱾ ᱪᱮᱫᱟᱜ ᱵᱟᱝᱟ? ᱛᱟᱥ ᱮᱱᱮᱡ ᱫᱚ ᱪᱮᱫ ᱠᱩᱢᱵᱽᱲᱩᱭᱟ? ᱪᱮᱫ ᱠᱩᱢᱵᱽᱲᱩᱭᱟ ᱛᱟᱥ ᱮᱱᱮᱡ ᱫᱚ? ᱜᱟᱸᱰᱟ ᱵᱮᱱ ᱠᱩᱢᱵᱽᱲᱩ ᱛᱟᱹᱞᱤᱧᱟ᱾ ᱠᱩᱢᱵᱽᱲᱩ, ᱠᱩᱢᱵᱽᱲᱩ ᱵᱟᱝ᱾ ᱟᱪᱪᱷᱟ᱾ ᱵᱟᱹᱞᱤᱧ ᱠᱩᱢᱵᱽᱲᱩ ᱟᱠᱟᱫ᱾ ᱵᱟᱝᱟ, ᱵᱟᱝᱟ, ᱠᱩᱢᱵᱽᱲᱩ ᱟᱹᱞᱤᱧ ᱫᱚ ᱵᱟᱹᱞᱤᱧ ᱠᱩᱢᱵᱽᱲᱩ ᱟᱠᱟᱫ᱾ ᱢᱟ, ᱵᱟᱵᱟ, ᱯᱩᱭᱥᱟᱹ ᱵᱟᱹᱞᱤᱧ ᱮᱢᱟ ᱵᱤᱱᱟ᱾ ᱵᱟᱹᱞᱤᱧ ᱮᱢᱚᱜᱼᱟ ᱯᱩᱭᱥᱟᱹ ᱠᱚ᱾ ᱠᱩᱢᱵᱽᱲᱩ ᱵᱤᱱ ᱫᱩᱥᱤᱭᱮᱫ ᱞᱤᱧᱟ᱾ ᱟᱪᱪᱷᱟ, ᱠᱩᱢᱵᱽᱲᱩ ᱵᱟᱝ, ᱜᱟᱸᱰᱟ ᱵᱮᱱ ᱠᱩᱢᱵᱽᱲᱩ ᱟᱠᱟᱫ ᱫᱚ ᱠᱩᱢᱵᱽᱲᱩ ᱵᱟᱝ ᱠᱟᱱ᱾ ᱚᱠᱟᱨᱮ ᱵᱤᱱ ᱛᱟᱦᱮᱸ ᱠᱟᱱᱟ ᱠᱩᱢᱵᱽᱲᱩ ᱡᱚᱦᱚᱜ ᱫᱚ? ᱟᱹᱞᱤᱧ ᱧᱮᱞ ᱟᱠᱟᱫ ᱵᱤᱱᱟ ᱞᱤᱧ, ᱧᱮᱞ ᱟᱠᱟᱫ ᱵᱤᱱᱟ ᱞᱤᱧ, ᱜᱟᱸᱰᱟ ᱵᱮᱱ ᱠᱩᱢᱵᱽᱲᱩ ᱟᱠᱟᱫ᱾ ᱟᱵᱚ ᱵᱤᱱ ᱢᱮᱱ ᱞᱮᱜᱼᱟ ᱩᱱ ᱡᱚᱦᱚᱜ? ᱟᱨ ᱢᱮᱱ ᱠᱮᱜᱼᱟ ᱞᱤᱧ ᱥᱮ ᱵᱟᱝ? ᱵᱟᱝ, ᱟᱹᱞᱤᱧ ᱵᱟᱹᱞᱤᱧ ᱠᱩᱢᱵᱽᱲᱩ᱾ ᱭᱟ, ᱱᱩᱠᱤᱱ ᱥᱚᱲᱟ ᱜᱟᱸᱰᱟ ᱠᱤᱱ ᱠᱩᱢᱵᱽᱲᱩ ᱟᱠᱟᱫ ᱛᱟᱞᱟᱝᱟ᱾ ᱱᱩᱠᱤᱱ ᱵᱟᱱᱟᱨ ᱦᱟᱸᱜ ᱠᱤᱱ ᱯᱟᱹᱦᱩᱲᱮᱫ ᱞᱟᱝᱟ, ᱵᱩᱡᱽᱞᱮ᱾ ᱠᱩᱢᱵᱽᱲᱩ ᱠᱟᱛᱮ ᱥᱮ ᱵᱤᱱ ᱡᱤᱛᱠᱟᱹᱨᱚᱜᱼᱟ ᱢᱮᱱᱛᱮ ᱵᱤᱱ ᱵᱷᱟᱹᱵᱤ ᱞᱮᱜᱼᱟ? ᱦᱮᱸ, ᱜᱟᱸᱰᱟ ᱠᱩᱢᱵᱽᱲᱩ ᱠᱟᱛᱮ ᱵᱤᱱ ᱡᱤᱛᱠᱟᱹᱨᱚᱜᱼᱟ ᱢᱮᱱᱛᱮ ᱵᱤᱱ ᱵᱷᱟᱹᱵᱤ ᱞᱮᱜᱼᱟ? ᱦᱟᱲᱮ ᱦᱟᱲᱮ ᱯᱚᱱᱭᱟ ᱢᱮᱫ ᱛᱮ ᱵᱟᱞᱤᱧ ᱠᱚᱭᱚᱜ ᱠᱟᱫ ᱢᱟ, ᱜᱟᱸᱰᱟ ᱵᱤᱱ ᱠᱩᱢᱵᱽᱲᱩ ᱠᱟᱜ ᱢᱟ ᱛᱮ᱾ ᱫᱷᱟᱹᱴ, ᱱᱩᱠᱤᱱ ᱥᱟᱞᱟᱜ ᱫᱚ ᱵᱟᱞᱟᱝ ᱮᱱᱮᱡᱼᱟ᱾ ᱵᱷᱟᱜᱽᱲᱤ ᱜᱟᱢ ᱠᱚ ᱛᱟᱠᱚ᱾ ᱪᱚᱞᱚ ᱱᱟ᱾ ᱭᱟ, ᱫᱮ, ᱟᱹᱞᱤᱧ ᱩᱴᱷᱟᱹᱣ ᱞᱮᱜᱮ᱾ ᱢᱮ ᱟᱫᱚ᱾ ᱪᱚ, ᱟᱹᱞᱤᱧ ᱜᱟᱸᱰᱟ ᱠᱚᱵᱤᱱ ᱠᱩᱢᱵᱽᱲᱩᱭᱮᱫ ᱛᱟᱹᱞᱤᱧᱟ᱾ ᱵᱩᱲᱦᱟᱹ, ᱪᱮᱫᱟᱢ ᱠᱩᱢᱵᱽᱲᱩ ᱠᱮᱫ ᱠᱚ ᱛᱟᱞᱟᱝᱟ ᱢᱟᱥᱮ? ᱢᱤᱫᱴᱟᱝ ᱜᱟᱸᱰᱟᱢ ᱠᱩᱢᱵᱽᱲᱩ ᱠᱮᱫ, ᱚᱡᱚᱛᱷᱟ ᱨᱮᱞᱟᱝ, ᱢᱟᱱᱮ, ᱩᱱᱠᱤᱱ ᱠᱤᱱ ᱫᱟᱹᱲ ᱵᱮᱨᱮᱫ ᱮᱱᱟ ᱢᱟᱥᱮ᱾ ᱟᱨᱟᱢ ᱨᱮᱞᱟᱝ ᱫᱟᱲᱮ ᱠᱚᱜᱼᱟ, ᱯᱚᱨᱮ 10 ᱴᱟᱠᱟ ᱞᱟᱝ ᱮᱲᱟᱣ ᱠᱮᱠᱤᱱᱟ᱾ ᱠᱷᱟᱹᱞᱤ ᱟᱹᱣᱨᱤ ᱛᱮᱜᱮ ᱟᱢ ᱢᱟᱢ ᱠᱩᱢᱵᱽᱲᱩ ᱠᱮᱫ ᱠᱤᱱ ᱫᱚ ᱢᱟᱥᱮ᱾ ᱤᱧ ᱴᱷᱮᱱ ᱛᱟᱥ ᱜᱮ ᱵᱟᱹᱱᱩᱜ ᱩᱛᱟᱹᱨ ᱠᱚᱫᱚ, ᱚᱱᱟ ᱛᱮᱜᱮ ᱤᱧ ᱜᱟᱸᱰᱟ ᱢᱟᱧ ᱠᱩᱢᱵᱽᱲᱩ ᱩᱛᱟᱹᱨ ᱠᱮᱫ᱾ ᱮᱸᱜᱟᱛᱮ ᱭᱟ, 10 ᱴᱟᱠᱟ ᱦᱚᱸᱧ ᱟᱹᱰᱤ ᱰᱷᱮᱨᱤᱧ ᱵᱩᱡᱷᱟᱹᱣ ᱠᱮᱫ ᱫᱚ᱾ ᱚᱱᱟᱛᱮ ᱤᱧ ᱜᱟᱸᱰᱟ ᱠᱚ ᱟᱫᱚᱧ ᱠᱩᱢᱵᱽᱲᱩ ᱠᱟᱛᱮ ᱨᱮᱦᱚᱸ ᱞᱟᱝ ᱫᱟᱲᱮᱭᱟᱜ ᱜᱮᱭᱟ ᱞᱟᱝ ᱫᱚ ᱤᱧ ᱪᱮᱥᱴᱟ᱾ ᱭᱟ, ᱱᱩᱠᱤᱱ ᱡᱟᱞ ᱫᱟᱜ ᱠᱤᱱ ᱫᱷᱚᱨᱟᱣ ᱧᱟᱢ ᱠᱤᱫᱤᱧ ᱜᱮᱫᱚ, ᱵᱟᱝᱠᱷᱟᱱ ᱩᱱᱤᱧ ᱠᱩᱢᱵᱽᱲᱩ ᱯᱟᱨᱚᱢᱮᱫ ᱜᱮ ᱛᱟᱦᱮᱸᱫ᱾ ᱥᱟᱞᱟ, ᱭᱟ, 10 ᱴᱟᱠᱟ ᱜᱮ ᱯᱩᱭᱥᱟᱹ ᱠᱷᱟᱹᱛᱤᱨ ᱛᱮ ᱟᱹᱰᱤ ᱠᱩᱨᱩᱢᱩᱴᱩᱧ ᱪᱷᱩᱴᱟᱹᱣ ᱞᱮᱱ ᱜᱮᱭᱟ, ᱭᱟ᱾ ᱭᱟ, ᱵᱷᱟᱹᱜᱤᱧ ᱧᱮᱧᱟᱢ ᱠᱮᱫ ᱠᱤᱱ ᱛᱮ ᱩᱱᱠᱤᱱ ᱭᱟ ᱜᱟᱸᱰᱟ ᱠᱩᱢᱵᱽᱲᱩ ᱭᱟ᱾ ᱵᱟᱝᱠᱷᱟᱱ ᱠᱤᱱ ᱮᱲᱟᱣ ᱠᱮᱞᱟᱝᱟ ᱦᱩᱱᱟᱹᱝ᱾ ᱮᱲᱟᱣ ᱠᱮᱞᱟᱝᱟ ᱠᱤᱱ ᱦᱩᱛᱠᱟᱹᱱ᱾ ᱟᱫᱚ, ᱩᱱᱠᱤᱱ ᱫᱚ ᱰᱷᱮᱨ ᱛᱮ ᱠᱤᱱ ᱠᱩᱢᱵᱽᱲᱩ ᱜᱮᱭᱟ ᱠᱩᱢᱵᱽᱲᱩ ᱦᱚᱸ᱾ ᱵᱟᱝ ᱧᱮᱧᱟᱢ ᱠᱟᱱ ᱛᱟᱞᱟᱝ᱾ ᱵᱷᱟᱹᱜᱤᱧ ᱧᱮᱧᱟᱢ ᱠᱮᱫ ᱠᱤᱱ ᱛᱮ᱾ ᱫᱮᱞᱟᱝ ᱡᱷᱩᱯᱲᱤ ᱵᱟᱹᱴᱤ ᱥᱮᱫ ᱨᱮ ᱟᱞᱟᱝᱟᱜ ᱯᱩᱭᱥᱟᱹ ᱫᱮᱞᱟᱝ ᱧᱩ ᱦᱟᱛᱟᱲ ᱞᱮᱜᱮ᱾ ᱡᱷᱩᱯᱲᱤ ᱵᱟᱹᱴᱤ ᱥᱮᱫ ᱜᱮ ᱪᱚᱞᱚ᱾ ᱪᱚᱞ ᱞᱟᱝ᱾ ᱪᱚᱞᱚ᱾ ᱦᱮᱸᱫᱟᱭᱟ, ᱚᱱᱟ ᱛᱟᱥ ᱮᱱᱮᱡ ᱞᱟᱹᱜᱤᱫ ᱜᱮ ᱱᱚᱝᱠᱟᱢ ᱫᱩᱥᱤᱭᱤᱧᱟ? ᱥᱟᱞᱟ ᱵᱚᱝᱥᱚ ᱥᱟᱨᱟᱢ ᱩᱴᱷᱟᱹᱣ ᱠᱚᱣᱟ᱾ ᱪᱤᱞᱤ ᱟᱢ ᱫᱮᱭᱟ? ᱦᱮᱸ? ᱥᱟᱞᱟ ᱤᱧ ᱠᱩᱢᱵᱽᱲᱩ ᱟᱠᱟᱫ, ᱟᱹᱞᱤᱧᱤᱡ ᱯᱟᱨᱴᱱᱟᱨ ᱮ ᱠᱩᱢᱵᱽᱲᱩ ᱟᱠᱟᱫ᱾ ᱟᱫᱚ ᱤᱧᱮᱢ ᱫᱩᱥᱤᱭᱤᱧ ᱠᱟᱱ ᱫᱚ, ᱫᱩᱱᱤᱭᱟᱹ 14 ᱯᱩᱨᱥᱚᱢ ᱚᱰᱚᱠ ᱠᱮᱫ ᱛᱤᱧᱟ᱾ ᱦᱮᱸ? ᱥᱟᱞᱟ ᱠᱩᱢᱵᱽᱲᱩᱢ ᱫᱩᱥᱤᱭᱤᱧᱟ ᱵᱟ? ᱟᱢ ᱜᱮ ᱛᱟᱥ ᱮᱱᱮᱡ ᱮᱢ ᱫᱮᱠᱷᱟᱣ ᱠᱟᱱᱟ ᱵᱟ? ᱭᱟ, ᱛᱟᱥ ᱮᱱᱮᱡ ᱨᱮ ᱱᱚᱝᱠᱟ ᱜᱟᱹᱞᱛᱤ ᱫᱚ ᱦᱩᱭᱩᱜ ᱜᱮᱭᱟ ᱠᱩᱢᱵᱽᱲᱩ ᱠᱚ᱾ ᱟᱨ ᱛᱟᱯᱚᱨᱮ ᱱᱚᱝᱠᱟ ᱠᱩᱢᱵᱽᱲᱩ ᱢᱩᱢᱵᱽᱲᱩ ᱟᱯᱟ ᱟᱯᱟ ᱱᱤᱛᱚᱜ ᱵᱤᱱ ᱠᱟᱲᱦᱟᱣ ᱞᱮᱭᱟ ᱥᱮ? ᱦᱮᱸ? ᱱᱩᱠᱤᱱ ᱨᱮ ᱛᱤᱥ ᱟᱨ ᱱᱩᱠᱤᱱ ᱥᱟᱶ ᱫᱚ ᱛᱟᱥ ᱫᱚ ᱵᱟᱹᱧ ᱮᱱᱮᱡᱼᱟ ᱟᱫᱚ᱾ ᱟᱢᱮᱢ ᱠᱩᱢᱵᱽᱲᱩ ᱠᱮᱫ ᱠᱷᱟᱹᱛᱤᱨ ᱠᱚᱛᱮ ᱯᱨᱟᱭ ᱵᱚᱱ ᱵᱟᱠᱷᱟᱱ ᱞᱟᱝ ᱫᱟᱲᱮ ᱠᱚᱜ ᱜᱮᱭᱟ ᱯᱨᱟᱭ᱾ 10 ᱴᱟᱠᱟ ᱯᱩᱭᱥᱟᱹ ᱦᱚᱸ ᱚᱠᱟᱨᱮᱢ ᱧᱟᱢᱟ ᱢᱟᱥᱮ? ᱟᱹᱰᱤ ᱪᱮᱦᱨᱟ ᱞᱟᱝ ᱫᱟᱲᱮ ᱠᱚᱜᱼᱟ ᱯᱨᱟᱭ᱾ ᱟᱢ ᱠᱷᱟᱹᱞᱤᱢ ᱠᱩᱢᱵᱽᱲᱩ ᱠᱮᱫ ᱠᱚᱣᱟ᱾ ᱤᱧ ᱫᱟᱲᱮ ᱤᱧ ᱢᱚᱲᱟ ᱞᱮᱫᱼᱟ ᱥᱮ, ᱤᱧᱟᱹᱜ ᱮᱲᱟᱣ ᱠᱮᱫᱟ, 10 ᱴᱟᱠᱟ ᱨᱮᱱᱟᱜ ᱦᱟᱺᱰᱤ ᱦᱚᱸ ᱵᱟᱝ ᱧᱩ ᱠᱮᱭᱟ ᱤᱧ ᱟᱨ᱾ ᱟᱨ ᱱᱩᱠᱤᱱ ᱥᱚᱸᱜᱮ ᱟᱹᱛᱩ ᱥᱮᱫ ᱠᱩᱢᱵᱽᱲᱩ ᱢᱩᱢᱵᱽᱲᱩ ᱠᱤᱱ ᱨᱚᱦᱮᱫ ᱠᱮᱫ ᱞᱟᱝ ᱫᱚ ᱤᱧ ᱛᱮ, ᱱᱩᱠᱤᱱ ᱭᱟ ᱵᱟᱝᱠᱷᱟᱱ ᱫᱩᱲᱩᱵ ᱮᱱᱮᱡ ᱠᱮᱭᱟ ᱦᱩᱱᱟᱹᱝ᱾ ᱚᱠᱟᱨᱮ ᱦᱟᱺᱰᱤ ᱠᱤᱱ ᱧᱩᱭᱟ, ᱪᱚᱞᱚ ᱞᱟᱝ ᱪᱟᱞᱟᱜᱼᱟ᱾ ᱨᱚᱦᱮᱫ ᱠᱤᱱᱟ ᱞᱟᱝ, ᱟᱞᱟᱝ ᱯᱟᱹᱨᱤ ᱥᱚᱠᱛᱚ ᱞᱟᱝ ᱨᱚᱦᱮᱫ ᱠᱤᱱᱟ, ᱵᱟᱞᱟᱝ ᱵᱟᱛᱟᱣ ᱠᱤᱱᱟ᱾ ᱤᱧ ᱟᱫᱚ ᱚᱠᱟᱨᱮ ᱦᱟᱺᱰᱤ ᱢᱟ ᱠᱷᱟᱱ ᱞᱟᱝ ᱛᱟᱯᱟᱢ ᱩᱛᱟᱹᱨ ᱠᱤᱱᱟ ᱟᱫᱚ᱾ ᱦᱮᱸ, ᱨᱚᱦᱮᱫ ᱠᱤᱱᱟ ᱞᱟᱝ ᱟᱫᱚ᱾ ᱚᱱᱠᱟ ᱦᱟᱱᱮ ᱡᱟᱦᱟᱱᱟᱜ ᱵᱟᱞᱟᱝ ᱵᱟᱹᱜᱤ ᱠᱤᱱᱟ᱾ ᱨᱚᱦᱮᱫ ᱢᱟᱱᱮ ᱫᱩᱱᱤᱭᱟᱹ ᱠᱷᱮᱲᱚ ᱯᱮ ᱫᱮᱠᱷᱟᱣ ᱠᱟᱱᱟ᱾ ᱥᱮᱫᱟᱭ ᱩᱱᱟᱹᱜ ᱥᱮᱫᱟᱭ ᱠᱷᱚᱱ ᱛᱟᱥ ᱤᱧ ᱮᱱᱮᱡ ᱟᱠᱟᱫ, ᱟᱯᱮ ᱢᱟ ᱫᱩᱱᱤᱭᱟᱹ ᱦᱟᱱᱟ ᱱᱚᱣᱟ ᱯᱮ ᱫᱩᱥᱤᱧ ᱠᱟᱱ ᱛᱮ ᱠᱩᱢᱵᱽᱲᱩ ᱠᱤᱧ ᱚᱠᱟᱨᱮ ᱪᱮᱫ ᱤᱧ ᱪᱤᱠᱟᱹ ᱠᱮᱭᱟ? ᱩᱛᱤ ᱥᱩᱛᱤ ᱵᱚᱠᱟ ᱯᱮ ᱵᱷᱟᱹᱵᱤ ᱠᱤᱫᱤᱧ ᱫᱚ᱾ ᱡᱮᱢᱛᱤ ᱡᱤᱵᱚᱱ ᱨᱮ ᱥᱟᱞᱟ ᱟᱯᱮ ᱜᱮ ᱛᱟᱥ ᱯᱮ ᱮᱱᱮᱡ ᱟᱠᱟᱫ, ᱟᱫᱚ ᱤᱧ ᱫᱚᱧ ᱮᱱᱮᱡ ᱵᱟᱲᱟ ᱟᱠᱟᱫ᱾ ᱩᱛᱤ ᱥᱩᱛᱤ ᱵᱚᱠᱟ ᱯᱮ ᱵᱷᱟᱹᱵᱤ ᱠᱤᱫᱤᱧ ᱫᱮᱭᱟ, ᱪᱤ, ᱪᱤ, ᱪᱤ᱾ ᱢᱟᱥᱮ, ᱫᱩᱱᱤᱭᱟᱹ ᱚᱱᱟ ᱯᱮ ᱞᱟᱹᱭᱟ, ᱦᱟᱱᱟ ᱱᱟᱣᱟ, ᱦᱮᱸ? ᱤᱧ ᱜᱮ ᱛᱟᱥ ᱮᱱᱮᱡ᱾ ᱤᱧ ᱵᱟᱵᱟ ᱫᱚ ᱫᱤᱱ ᱜᱮ ᱦᱟᱺᱰᱤ ᱧᱩ ᱠᱟᱛᱮ ᱪᱮᱫ ᱛᱟᱨᱟ ᱵᱚᱠᱚᱨ ᱵᱚᱠᱚᱨᱚᱜᱼᱟ᱾ ᱠᱷᱟᱹᱞᱤ ᱛᱤᱱ ᱜᱮ ᱟᱸᱡᱚᱢ ᱛᱟᱨᱟ ᱪᱮᱫ ᱞᱮᱠᱟ ᱩᱞᱴᱟᱹ ᱠᱚᱛᱮ ᱦᱟᱲᱟᱢᱚᱜ ᱠᱟᱱᱟᱭ ᱥᱮ ᱪᱮᱫ? ᱧᱩ ᱟᱹᱜᱩᱭ ᱛᱮ ᱠᱟᱹᱴᱤᱡ ᱦᱟᱱᱟ ᱵᱚᱠᱚᱨ ᱵᱚᱠᱚᱨᱚᱜᱼᱟ᱾ ᱤᱧ ᱛᱟᱨᱟ ᱨᱟᱹᱜᱤ ᱜᱮᱢ ᱵᱩᱡᱷᱟᱹᱣ ᱪᱟᱵᱟᱭᱟ᱾ ᱯᱚᱨᱤᱠᱠᱷᱟ ᱠᱚᱠᱚ ᱜᱷᱩᱧᱪᱟᱹᱣ ᱟᱠᱟᱫ ᱛᱟᱞᱮᱭᱟ ᱥᱮ᱾ ᱪᱮᱫ ᱞᱮᱠᱟ ᱟᱨ ᱢᱤᱫᱴᱟᱝ ᱯᱚᱨᱤᱠᱠᱷᱟ ᱛᱟᱦᱮᱱᱟ, ᱪᱮᱫ ᱞᱮᱠᱟᱨᱮ ᱪᱟᱵᱟᱜᱼᱟ ᱮᱠᱫᱚᱢ, ᱠᱷᱟᱹᱞᱤ ᱚᱱᱟ ᱞᱟᱹᱜᱤᱫ ᱟᱹᱰᱤ ᱜᱟᱱ ᱠᱩᱨᱩᱢᱩᱴᱩᱧ ᱪᱷᱩᱴᱟᱹᱣ ᱟᱠᱟᱱᱟ᱾ ᱤᱧ ᱵᱟᱵᱟ ᱦᱟᱱᱮ ᱧᱩ ᱵᱩᱞ ᱠᱟᱛᱮ ᱦᱮᱡ ᱠᱟᱛᱮ ᱱᱚᱰᱮ ᱞᱟᱹᱭᱟᱢ ᱠᱟᱹᱱᱟᱹᱧ, ᱵᱚᱠᱚᱨ ᱵᱚᱠᱚᱨ ᱟᱡ ᱜᱮ ᱟᱸᱡᱚᱢᱮᱢ, ᱵᱚᱦᱚᱜ ᱠᱚ ᱠᱷᱟᱨᱟᱯ ᱪᱟᱵᱟ ᱠᱮᱫ ᱛᱤᱧᱟᱹ᱾ ᱭᱟ, ᱮ ᱵᱟᱹᱵᱩ, ᱭᱟ, ᱚᱠᱟᱭᱮᱱᱟ ᱱᱩᱭ ᱱᱩᱭ ᱠᱚᱲᱟ ᱜᱤᱫᱽᱨᱟᱹ ᱫᱚ ᱱᱤᱛ ᱫᱷᱟᱹᱨᱤᱡ ᱦᱚᱸ ᱵᱟᱹᱪᱩᱜ ᱮ ᱫᱚ? ᱟᱪᱪᱷᱟ, ᱪᱮᱫ ᱛᱟᱨᱮ ᱠᱚᱞᱮᱡᱽ ᱭᱟ, ᱱᱤᱛ ᱫᱷᱟᱹᱵᱤᱡ ᱦᱚᱸᱯᱮ ᱠᱚᱞᱮᱡᱽ ᱭᱟ ᱥᱮ? ᱪᱤ, ᱪᱤ, ᱪᱤ᱾ ᱭᱟ, ᱵᱟᱹᱵᱩ, ᱭᱟ, ᱚᱠᱟᱨᱮᱢ ᱪᱟᱞᱟᱣ ᱞᱮᱱᱟ ᱢᱟᱥᱮ? ᱱᱤᱛ ᱫᱷᱟᱹᱵᱤᱡ ᱮᱢ ᱠᱚᱞᱮᱡᱽ ᱭᱟ ᱟᱢ ᱫᱚ? ᱪᱮᱫ ᱮᱢ ᱥᱟᱞᱟᱭᱮᱫ ᱛᱟᱦᱮᱸᱫ ᱚᱱᱟ ᱠᱚᱞᱮᱡᱽ ᱨᱮᱫᱚ ᱢᱟᱥᱮ? ᱥᱮ ᱵᱟᱢ ᱫᱚ ᱵᱟᱢ ᱧᱮᱞ ᱟᱠᱟᱫᱤᱧᱟ? ᱟᱢᱟᱜ ᱫᱩᱲᱩᱵ ᱠᱟᱛᱮ ᱧᱮᱞᱚᱜ ᱠᱟᱱ ᱭᱟ, ᱛᱟᱦᱮᱸᱫ᱾ ᱵᱟᱹᱧ ᱧᱮᱞ ᱪᱤᱱᱦᱟᱹᱣ ᱞᱮᱫ ᱢᱮᱭᱟ, ᱱᱮᱛᱟᱨᱤᱧ ᱦᱟᱲᱟᱢ ᱮᱱᱟ ᱥᱮ ᱵᱩᱰᱷᱟᱹ᱾ ᱟᱢ ᱫᱤᱱ ᱦᱤᱞᱳᱜ ᱤᱧ ᱧᱮᱞᱮᱫ ᱢᱮᱭᱟ, ᱴᱚᱞᱟ ᱥᱮᱫ ᱜᱮ ᱦᱟᱺᱰᱤ ᱧᱩᱢ ᱪᱟᱞᱟᱜ ᱠᱟᱱᱟ᱾ ᱵᱟᱵᱟ, ᱟᱢ ᱫᱚ ᱴᱚᱞᱟ ᱥᱮᱫ ᱪᱩᱱᱟᱢ ᱪᱟᱞᱟᱣ ᱠᱟᱛᱮ ᱦᱟᱺᱰᱤ ᱧᱩ ᱵᱩᱞ ᱠᱟᱛᱮᱢ ᱦᱤᱡᱩᱜᱼᱟ, ᱱᱚᱰᱮ ᱵᱚᱠᱚᱨ ᱵᱚᱠᱚᱨ ᱵᱩᱰᱷᱤ ᱮᱨᱟ ᱞᱮᱠᱟ ᱵᱚᱠᱚᱨ ᱵᱚᱠᱚᱨᱮᱢ ᱪᱟᱹᱞᱩ ᱠᱟᱜᱼᱟ᱾ ᱤᱧ ᱚᱞᱚᱜ ᱠᱚᱢ ᱰᱤᱥᱴᱟᱵ ᱪᱟᱵᱟ ᱠᱤᱫᱤᱧᱟ, ᱠᱷᱟᱹᱞᱤ ᱚᱞ ᱦᱚᱸ ᱥᱩᱠ ᱛᱮ ᱵᱟᱢ ᱚᱞ ᱦᱚᱪᱚᱧ ᱠᱟᱱ᱾ ᱪᱮᱫ ᱞᱮᱠᱟᱨᱮ ᱱᱚᱝᱠᱟ ᱫᱚ ᱯᱚᱨᱤᱠᱠᱷᱟ ᱠᱚᱧ ᱮᱢᱟ ᱢᱟᱥᱮ? ᱛᱤᱱ ᱦᱤᱞᱳᱜ ᱭᱟ ᱦᱟᱺᱰᱤᱢ ᱧᱩ ᱠᱮᱫ ᱛᱟᱞᱟᱝ ᱫᱚ ᱵᱟᱹᱜᱤ ᱦᱟᱛᱟᱲᱚᱜ ᱢᱮᱠᱷᱟᱱ ᱵᱟᱨᱥᱤᱧ ᱜᱟᱱ ᱫᱚ᱾ ᱚᱱᱟ ᱴᱚᱞᱟ ᱠᱚᱨᱮ ᱫᱤᱱ ᱜᱮ ᱩᱱᱠᱩ ᱵᱩᱲᱦᱤ ᱠᱚ ᱦᱟᱺᱰᱤ ᱠᱚ ᱧᱩ ᱠᱚ ᱦᱚᱦᱚᱣᱟᱹᱧᱟ, ᱵᱩᱡᱽᱞᱮ ᱥᱮ᱾ ᱟᱫᱚ ᱫᱤᱱ ᱜᱮᱠᱚ ᱚᱱᱟ ᱠᱟᱛᱷᱟ ᱠᱚ ᱢᱤᱛᱟᱹᱧᱟ, "ᱟᱢ ᱫᱚ ᱛᱟᱥ ᱮᱱᱮᱡ ᱮᱢ ᱪᱟᱞᱟᱜ ᱠᱟᱱᱟ, ᱫᱤᱱ ᱥᱟᱨᱟ ᱜᱮᱢ ᱠᱩᱢᱵᱽᱲᱩ ᱠᱚᱣᱟ, ᱜᱚᱸᱰᱟ ᱜᱮ, ᱜᱚᱸᱰᱟ ᱜᱮ᱾" ᱭᱟ, ᱱᱚ ᱧᱮᱞ ᱢᱮᱥᱮ, ᱜᱟᱯᱟ ᱢᱮᱭᱟᱧ ᱵᱟᱯᱞᱟ ᱢᱮ ᱞᱟᱹᱜᱤᱫ, ᱜᱟᱯᱟ ᱢᱮᱭᱟᱝ ᱠᱟᱛᱷᱟ ᱨᱮᱱᱟᱜ ᱤᱧ ᱵᱟᱞᱟᱥ ᱟᱠᱟᱜᱼᱟ᱾ ᱢᱟᱥᱮ, ᱱᱮᱛᱟᱨ ᱦᱚᱸ ᱡᱩᱫᱤ ᱱᱚᱝᱠᱟ ᱠᱚ ᱢᱤᱛᱟᱹᱧ ᱛᱮᱫᱚ, ᱢᱟᱥᱮ, ᱚᱠᱟ ᱞᱮᱠᱟ ᱟᱹᱲᱤᱥᱤᱧ ᱵᱩᱡᱷᱟᱹᱣᱟ? ᱱᱚᱝᱠᱟ ᱚᱞ ᱯᱟᱲᱦᱟᱜ ᱢᱮ, ᱡᱩᱫᱤ ᱴᱚᱞᱟ ᱨᱮ ᱟᱞᱚ ᱠᱚ ᱢᱮᱱ ᱫᱟᱲᱮᱭᱟᱢ ᱢᱟ, ᱡᱮᱢᱛᱤ ᱟᱢ, ᱤᱧ ᱚᱠᱟ ᱞᱮᱠᱟ ᱠᱩᱢᱵᱽᱲᱩ ᱵᱩᱠᱲᱩ ᱠᱚ ᱢᱤᱛᱟᱹᱧ ᱠᱟᱱᱟ, ᱟᱢ ᱦᱚᱸ ᱚᱱᱠᱟ ᱟᱞᱚ ᱠᱚ ᱢᱮᱛᱟᱢ ᱢᱟ᱾ ᱱᱚᱝᱠᱟ ᱠᱟᱹᱢᱤ ᱠᱟᱛᱮ ᱫᱮᱠᱷᱟᱣ ᱟᱠᱚ ᱢᱟ, ᱮᱸᱰᱮ ᱦᱟᱱᱟ ᱱᱩᱠᱩ ᱴᱚᱞᱟ ᱦᱚᱲᱤᱧ ᱡᱚᱵᱚᱛ ᱫᱟᱲᱮᱭᱟᱠᱚᱣᱟ, ᱵᱩᱡᱽᱞᱮ? ᱤᱧ ᱵᱟᱵᱟ ᱢᱟ ᱠᱟᱛᱷᱟᱧ ᱮᱢᱟᱫ ᱫᱮᱭᱟ, ᱱᱤᱭᱟᱹ ᱡᱩᱜᱽ ᱨᱮ ᱪᱟᱹᱠᱨᱤ ᱵᱟᱹᱠᱨᱤ ᱧᱟᱢ ᱦᱚᱸ ᱵᱚᱦᱩᱛ ᱢᱩᱥᱠᱤᱞ ᱜᱮᱭᱟ᱾ ᱟᱨ ᱥᱟᱹᱨᱤᱜᱤᱧ ᱪᱟᱹᱠᱨᱤ ᱫᱟᱲᱮᱭᱟᱜᱼᱟ ᱥᱮ ᱵᱟᱝᱟ? ᱪᱮᱫ ᱞᱮᱠᱟ ᱨᱮᱠᱷᱟᱱ ᱤᱧ ᱵᱟᱵᱟᱧ ᱨᱟᱹᱥᱠᱟᱹ ᱦᱚᱪᱚᱭᱟ? ᱛᱤᱱᱟᱹᱜ ᱠᱚᱲᱟ ᱠᱚ IBA ᱚᱞ ᱠᱟᱛᱮᱫ ᱪᱟᱹᱠᱨᱤ ᱦᱚᱸ ᱢᱩᱴᱷᱮ ᱵᱟᱠᱚ ᱧᱟᱢ ᱟᱠᱟᱫᱼᱟ᱾ ᱟᱨ ᱤᱧ ᱧᱟᱢ ᱜᱚᱫᱟᱹᱧ᱾ ᱟᱨ ᱡᱟᱦᱟᱸ ᱜᱚᱫ ᱟᱠᱟᱱ ᱜᱮ ᱵᱟᱠᱷᱟᱱ᱾ ᱟᱨᱦᱚᱸ ᱵᱟᱠᱷᱟᱱ ᱱᱚᱝᱠᱟ ᱜᱮ ᱡᱩᱫᱤ ᱵᱟᱹᱧ ᱧᱟᱢ ᱠᱷᱟᱱ ᱫᱚ ᱡᱟᱦᱟᱸ ᱢᱤᱫᱴᱮᱱ ᱠᱳᱢᱯᱟᱱᱤ ᱫᱟᱹᱱᱤ ᱨᱮᱜᱮ ᱱᱚᱝᱠᱟᱧ ᱱᱟᱞᱦᱟᱭᱟ ᱟᱫᱚ᱾ ᱵᱟᱠᱷᱟᱱ ᱜᱚᱢᱠᱮ, ᱱᱚᱣᱟ ᱫᱚ ᱪᱮᱫ ᱵᱤᱱ ᱯᱟᱲᱦᱟᱣᱮᱫ ᱛᱟᱵᱚᱣᱟ? ᱯᱟᱲᱦᱟᱣ ᱫᱚ ᱪᱮᱫ ᱦᱚᱸ ᱵᱟᱝᱟ, ᱢᱤᱫᱴᱟᱝ ᱪᱤᱴᱷᱤ ᱦᱮᱡ ᱟᱠᱟᱱᱟ᱾ ᱟᱪᱪᱷᱟ᱾ ᱟᱪᱪᱷᱟ, ᱟᱹᱵᱤᱱ ᱫᱚ ᱱᱚᱣᱟ ᱴᱚᱞᱟ ᱨᱤᱱᱤᱡ ᱜᱮ ᱛᱚ? ᱦᱳᱭ᱾ ᱟᱪᱪᱷᱟ, ᱦᱮᱢᱟᱞ ᱥᱚᱨᱮᱱ ᱵᱤᱱ ᱪᱤᱱᱦᱟᱹᱣ ᱟᱠᱟᱫᱮᱭᱟ ᱚᱠᱚᱭ? ᱦᱳᱭ, ᱪᱤᱱᱦᱟᱹᱣ ᱟᱠᱟᱫᱮᱭᱟᱞᱤᱧ᱾ ᱟᱪᱪᱷᱟ, ᱟᱪᱪᱷᱟ, ᱦᱳᱭ, ᱩᱱᱤᱭᱟᱜ ᱜᱮ ᱪᱤᱴᱷᱤ ᱦᱮᱡ ᱟᱠᱟᱱᱟ᱾ ᱟᱪᱪᱷᱟ, ᱚᱲᱟᱜ ᱫᱚ ᱚᱠᱟ ᱥᱮᱫ ᱨᱮ ᱛᱟᱠᱚ? ᱱᱚᱣᱟ ᱩᱞ ᱠᱚᱪᱟ ᱨᱮ᱾ ᱩᱞ ᱠᱚᱪᱟ ᱨᱮ ᱛᱚ? ᱦᱳᱭ᱾ ᱟᱪᱪᱷᱟ, ᱦᱳᱭ, ᱴᱷᱤᱠ ᱜᱮᱭᱟ, ᱴᱷᱤᱠ᱾ ᱦᱳᱭ, ᱚᱱᱟ ᱠᱟᱛᱷᱟ ᱜᱮ ᱢᱟ ᱛᱚᱵᱮ᱾ ᱦᱳᱭ, ᱢᱟ ᱛᱚᱵᱮ᱾ ᱦᱚᱸ, ᱦᱚᱸ᱾ ᱟᱪᱪᱷᱟ ᱵᱟᱹᱵᱩ, ᱦᱮᱢᱟᱞ ᱥᱚᱨᱮᱱ ᱫᱚ ᱟᱹᱵᱤᱱ ᱜᱮ? ᱦᱮᱸ, ᱟᱹᱞᱤᱧ ᱜᱮ᱾ ᱟᱪᱪᱷᱟ, ᱟᱪᱪᱷᱟ, ᱟᱹᱵᱤᱱᱟᱜ ᱢᱤᱫᱴᱟᱝ ᱪᱤᱴᱷᱤ ᱦᱮᱡ ᱟᱠᱟᱱᱟ᱾ ᱟᱪᱪᱷᱟ᱾ ᱦᱳᱭ᱾ ᱦᱳᱭ, ᱢᱟᱥᱮ ᱱᱚᱰᱮ ᱢᱤᱫᱴᱟᱝ ᱫᱚᱥᱠᱚᱛ ᱜᱚᱫ ᱠᱟᱜ ᱵᱤᱱ᱾ ᱱᱚᱜᱼᱚᱭ᱾ ᱢᱟ ᱛᱚᱵᱮ, ᱦᱮᱸ? ᱦᱮᱸ, ᱦᱮᱸ, ᱢᱟ᱾ ᱪᱮᱫ ᱪᱤᱴᱷᱤ ᱦᱮᱡ ᱟᱹᱫᱤᱧᱟ, ᱟᱹᱰᱤ ᱜᱟᱱᱤᱧ ᱯᱚᱠᱟᱣ ᱞᱮᱫ ᱛᱟᱦᱮᱸᱫ, ᱯᱚᱠᱟᱣ ᱢᱟ᱾ ᱵᱩᱡᱷᱟᱹᱣ ᱦᱚᱲᱤᱧ ᱚᱦᱚ᱾ ᱵᱟᱭᱟ, ᱮ ᱵᱟᱢ ᱚᱠᱟᱭᱮᱱᱟᱭᱟ? ᱦᱮᱡ ᱞᱮᱱ ᱢᱮ ᱜᱟᱹᱰᱤ, ᱟᱹᱰᱤ ᱨᱟᱹᱥᱠᱟᱹ ᱠᱷᱚᱵᱚᱨᱤᱧ ᱟᱹᱜᱩ ᱟᱠᱟᱫ ᱢᱮᱭᱟ᱾ ᱳᱦ, ᱵᱟᱵᱟᱨᱮ, ᱵᱟᱵᱟᱨᱮ, ᱪᱮᱫ ᱭᱟ ᱦᱚᱭ ᱭᱟ ᱩᱱᱤ ᱜᱤᱫᱽᱨᱟᱹ᱾ ᱭᱟ ᱵᱟ, ᱫᱩᱲᱩᱵ ᱞᱮᱱ ᱢᱮ ᱱᱚᱰᱮ ᱜᱮ᱾ ᱦᱳᱭ, ᱵᱟᱹᱵᱩᱧ ᱫᱩᱲᱩᱵ ᱠᱟᱱᱟ, ᱫᱩᱲᱩᱵ ᱠᱟᱹᱱᱟᱹᱧ, ᱦᱳᱭ, ᱦᱳᱭ, ᱦᱳᱭ᱾ ᱵᱟᱵᱟ᱾ ᱦᱮᱸ, ᱦᱮᱸ᱾ ᱚᱱᱮ ᱡᱮ ᱪᱟᱹᱠᱨᱤᱧ ᱯᱚᱠᱟᱣ ᱞᱮᱫ ᱛᱟᱦᱮᱸᱫ ᱠᱳᱢᱯᱟᱱᱤ ᱨᱮ ᱵᱟᱝ? ᱟᱪᱪᱷᱟ, ᱟᱪᱪᱷᱟ, ᱟᱪᱪᱷᱟ᱾ ᱚᱱᱟ ᱪᱤᱴᱷᱤ ᱦᱮᱡ ᱟᱠᱟᱫᱤᱧᱟ᱾ ᱟᱫᱚ? ᱟᱨᱤᱧ ᱧᱟᱢ ᱩᱛᱟᱹᱨ ᱟᱠᱟᱫ ᱛᱟᱞᱟᱝ᱾ ᱧᱟᱢ ᱠᱮᱭᱟ? ᱦᱚᱸ᱾ ᱮ ᱵᱟᱵᱟ, ᱭᱟ ᱱᱤᱛᱚᱜ ᱫᱚ ᱵᱩᱲᱦᱟᱹ ᱱᱩᱠᱩ ᱴᱚᱞᱟ ᱦᱚᱲᱤᱧ ᱵᱷᱟᱜᱟᱣ ᱠᱚᱣᱟ᱾ ᱱᱩᱠᱩ ᱥᱚᱲᱟ ᱫᱤᱱ ᱠᱩᱢᱵᱽᱲᱩ ᱵᱩᱠᱲᱩ ᱠᱚ ᱫᱩᱥᱤᱧ ᱠᱟᱱ ᱛᱟᱦᱮᱸᱫ᱾ ᱱᱤᱛᱚᱜ ᱫᱚ ᱱᱩᱠᱩ ᱥᱚᱲᱟᱧ ᱨᱚᱦᱮᱫ ᱠᱚᱣᱟ ᱱᱟᱜ᱾ ᱜᱟᱯᱟ ᱠᱷᱟᱱ ᱜᱤᱧ ᱨᱚᱦᱮᱫ᱾ ᱱᱩᱠᱩ ᱴᱚᱞᱟ ᱦᱚᱲ ᱫᱩᱱᱤᱭᱟᱹ ᱦᱟᱱᱟ ᱱᱟᱣᱟ ᱠᱚ ᱢᱮᱛᱟᱹᱧ ᱠᱟᱱ ᱛᱟᱦᱮᱸᱫ᱾ ᱧᱮᱞᱤᱧ ᱯᱮ, ᱭᱟ ᱤᱧ ᱵᱟᱹᱦᱩ ᱜᱚᱡ ᱠᱟᱛᱮ ᱨᱮᱦᱚᱸ ᱦᱚᱯᱚᱱ ᱛᱮᱨᱤᱧ ᱪᱟᱹᱠᱨᱤ ᱦᱚᱪᱚ ᱟᱠᱟᱫᱮᱭᱟ᱾ ᱧᱮᱞᱮ ᱯᱮ, ᱟᱯᱮ ᱦᱚᱸ ᱱᱚᱝᱠᱟ ᱥᱚᱲᱟ ᱫᱩᱥᱮ ᱪᱟᱹᱠᱨᱤ ᱦᱚᱪᱚ ᱠᱚᱯᱮ ᱟᱯᱮ ᱨᱤᱱ ᱦᱚᱯᱚᱱ ᱠᱚ᱾ ᱨᱮ ᱪᱮᱫ ᱤᱧ ᱯᱟᱹᱛᱭᱟᱹᱣᱟ? ᱠᱷᱟᱹᱞᱤ ᱫᱤᱱ ᱜᱮᱯᱮ ᱨᱚᱦᱮᱫ ᱤᱧᱟ᱾ ᱨᱟᱹᱜᱤ ᱞᱮᱱ ᱢᱮ, ᱤᱱᱟᱹᱜ ᱜᱮ ᱫᱩᱲᱩᱵ ᱢᱮ, ᱤᱱᱟᱹᱜ ᱜᱮ ᱨᱚᱦᱮᱫ ᱠᱚᱢ ᱢᱟ᱾ ᱮ ᱵᱟ, ᱭᱟ ᱵᱟᱦᱨᱮ ᱥᱮᱫ ᱪᱟᱞᱟᱜ ᱢᱟ, ᱤᱧ ᱢᱟ ᱟᱹᱰᱤ ᱢᱩᱥᱠᱤᱞ ᱜᱤᱧ ᱵᱩᱡᱷᱟᱹᱣ ᱫᱚ, ᱛᱤᱥ ᱦᱚᱸ ᱵᱟᱹᱧ ᱛᱟᱦᱮᱸ ᱯᱟᱹᱨᱠᱟᱹᱣ ᱠᱟᱱᱟ ᱵᱟᱦᱨᱮ ᱥᱮᱫ ᱨᱮ᱾ ᱪᱮᱫ ᱞᱮᱠᱟᱨᱤᱧ ᱛᱟᱦᱮᱱᱟ ᱢᱟ, ᱦᱮᱸ? ᱭᱟ ᱵᱩᱲᱦᱟᱹ, ᱪᱟᱹᱠᱨᱤ ᱫᱚ ᱵᱟᱨ ᱵᱟᱨ ᱫᱚ ᱵᱟᱝ ᱦᱤᱡᱩᱜᱼᱟ, ᱡᱟᱦᱟᱸ ᱞᱮᱠᱟᱨᱮ ᱠᱚᱥᱴᱮ ᱢᱚᱥᱴᱮ ᱛᱟᱦᱮᱸ ᱦᱟᱛᱟᱲᱚᱜ ᱢᱮ᱾ ᱡᱮᱢᱛᱤ ᱱᱚᱜᱼᱚ ᱱᱚᱣᱟ ᱨᱟᱹᱯᱩᱫ ᱚᱲᱟᱜ, ᱟᱢ ᱫᱩᱥᱨᱟᱹ ᱨᱩᱣᱟᱹᱲ ᱦᱤᱡᱩᱜ ᱛᱮ ᱱᱚᱣᱟ ᱞᱟᱝ ᱮᱡᱵᱮᱥᱴᱟᱨᱟ, ᱢᱟᱠᱷᱟᱱ ᱞᱟᱝ ᱯᱟᱠᱟᱭᱟ, ᱞᱟᱝ ᱵᱤᱞᱰᱤᱝ ᱟᱞᱟᱝ, ᱫᱩᱱᱤᱭᱟᱹ ᱞᱟᱝ ᱠᱚᱨᱟᱣᱟ, ᱮᱸᱰᱮ ᱮᱸᱰᱮ ᱥᱮᱫ ᱫᱚ ᱱᱩᱠᱩ ᱴᱚᱞᱟ ᱦᱚᱲ ᱞᱟᱝ ᱵᱷᱟᱜᱟᱣ ᱠᱮᱫ ᱠᱚᱣᱟ᱾ ᱦᱮᱸ, ᱦᱮᱸ, ᱢᱟ ᱞᱟᱹᱭ ᱢᱮ ᱵᱟᱹᱵᱩ᱾ ᱪᱮᱫ ᱤᱧ ᱢᱮᱱᱮᱫ ᱛᱟᱦᱮᱸᱫ, ᱦᱳᱭ᱾ ᱦᱳᱭ, ᱦᱳᱭ, ᱞᱟᱹᱭ ᱢᱮ ᱢᱟ᱾ ᱵᱟᱦᱨᱮ ᱥᱮᱫ ᱤᱧ ᱪᱟᱞᱟᱜᱼᱟ, ᱦᱳᱭ᱾ ᱟᱨ ᱱᱚᱛᱮᱱᱟᱜ ᱚᱱᱟ ᱡᱚᱡᱚ ᱠᱚ ᱵᱟᱝ? ᱟᱪᱪᱷᱟ, ᱟᱪᱪᱷᱟ᱾ ᱠᱷᱟᱹᱡᱟᱹᱲᱤ ᱟᱛᱟ ᱠᱚ᱾ ᱟᱪᱪᱷᱟ᱾ ᱚᱱᱟ ᱠᱚ ᱥᱟᱢᱵᱟᱣ ᱜᱚᱫ ᱤᱧ ᱢᱮ, ᱤᱫᱤ ᱛᱚᱨᱟᱭᱟᱹᱧ, ᱚᱱᱛᱮ ᱨᱮ ᱚᱠᱟᱨᱤᱧ ᱧᱟᱢᱟ ᱢᱟ, ᱦᱮᱸ, ᱡᱚᱢ ᱥᱟᱱᱟ ᱠᱷᱟᱱ ᱴᱷᱤᱠ ᱜᱮᱭᱟ ᱵᱟᱹᱵᱩ, ᱚᱱᱟ ᱨᱚᱦᱚᱲ ᱩᱞ ᱠᱚ ᱱᱤᱱᱟᱹᱜ ᱜᱟᱱ, ᱦᱳᱭ᱾ ᱟᱨ ᱚᱱᱟ ᱡᱚᱡᱚ ᱠᱚ ᱠᱟᱹᱴᱤᱡ ᱤᱧ ᱥᱟᱢᱵᱟᱣ ᱟᱢᱟ, ᱚᱱᱟ ᱵᱮᱥ ᱴᱷᱤᱠ ᱨᱮ ᱥᱟᱢᱵᱟᱣ ᱠᱚᱜ ᱚᱱᱟ ᱵᱮᱜᱽ ᱨᱮ, ᱦᱳᱭ᱾ ᱦᱮᱸ, ᱦᱮᱸ᱾ ᱚᱱᱟ ᱴᱨᱮᱱ ᱨᱮᱢ ᱪᱟᱞᱟᱜ ᱫᱚ, ᱴᱨᱮᱱ ᱨᱮ᱾ ᱦᱮᱸ, ᱦᱮᱸ᱾ ᱭᱟ ᱠᱚ ᱠᱩᱢᱵᱽᱲᱩ ᱢᱮᱱᱛᱮ ᱢᱟ᱾ ᱵᱟᱝ, ᱩᱠᱩᱨᱤᱧ ᱫᱚᱦᱚ ᱠᱟᱜᱼᱟ᱾ ᱩᱠᱩᱨᱮᱢ ᱫᱚᱦᱚᱭᱟ, ᱵᱟᱥ, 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 ᱵᱟᱥ᱾ ᱮ ᱵᱟ, ᱦᱮᱸ, ᱦᱮᱸ, ᱵᱟᱹᱵᱩ, ᱚᱱᱟ ᱞᱟᱹᱭ ᱢᱮ᱾ ᱵᱮᱜᱽ ᱠᱚ, ᱚᱱᱟ ᱥᱩᱴ ᱠᱚ ᱧᱟᱢ ᱛᱤᱧ ᱛᱮ ᱥᱟᱢᱵᱟᱣ ᱢᱮ, ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱜᱟᱯᱟ ᱨᱮᱜᱤᱧ ᱪᱟᱞᱟᱜᱼᱟ᱾ ᱦᱮᱸ, ᱦᱮᱸ᱾ ᱵᱟᱝᱠᱷᱟᱱ ᱟᱨᱚ ᱠᱚ ᱵᱟᱠᱚ ᱥᱟᱢᱵᱟᱣᱤᱧᱟ ᱪᱟᱹᱠᱨᱤ ᱠᱚᱨᱮ᱾ ᱦᱳᱭ, ᱦᱳᱭ, ᱚᱱᱟ ᱢᱟ ᱦᱳᱭ᱾ ᱵᱟᱹᱵᱩ ᱥᱟᱹᱨᱤ ᱠᱟᱛᱷᱟ, ᱩᱱ ᱥᱟᱺᱜᱤᱧ ᱮᱢ ᱪᱟᱞᱟᱜᱼᱟ ᱥᱮ᱾ ᱦᱮᱸ, ᱦᱮᱸ᱾ ᱳ, ᱵᱟᱵᱟ ᱨᱮ ᱵᱟᱵᱟ᱾ ᱱᱩᱠᱩ ᱠᱚᱲᱟ ᱜᱤᱫᱽᱨᱟᱹ ᱛᱟᱨ ᱪᱮᱫ ᱠᱚᱠᱚ ᱥᱟᱢᱵᱟᱣ ᱠᱟᱜᱼᱟ, ᱥᱚᱲᱟ ᱴᱷᱟᱢᱟᱭ ᱴᱩᱠᱟᱹᱨ ᱫᱩᱱᱤᱭᱟᱹ ᱡᱤᱱᱤᱥ ᱫᱮ, ᱦᱟᱱᱮ ᱪᱮᱛᱟᱛ ᱥᱮᱱᱴ ᱠᱚ, ᱦᱟᱱᱮ ᱮᱞᱰᱤ ᱵᱚᱞ ᱠᱚ, ᱪᱮᱛᱟᱛ ᱠᱚ ᱛᱟᱨ᱾ ᱦᱚᱸ, ᱴᱷᱤᱠ ᱜᱮᱭᱟ, ᱴᱷᱤᱠ ᱜᱮᱭᱟ᱾ ᱭᱟ, ᱚᱱᱟ ᱟᱨᱟᱜ ᱦᱚᱸ ᱱᱚᱰᱮᱭᱟ ᱢᱮᱱᱟᱜ ᱛᱟᱭᱟ, ᱟᱨᱟᱜ ᱫᱚᱛᱚ ᱫᱮᱭᱟ᱾ ᱦᱚᱸ, ᱵᱟᱹᱵᱩ, ᱱᱚᱜᱼᱚᱭ ᱥᱟᱢᱵᱟᱣ ᱟᱢ ᱠᱟᱱᱟ, ᱦᱳᱭ᱾ ᱱᱚᱜᱼᱚᱭ ᱥᱩᱴ ᱠᱚ ᱛᱟᱢ᱾ ᱱᱚᱜᱼᱚ ᱱᱚᱣᱟ ᱠᱚᱧ ᱥᱟᱢᱵᱟᱣ ᱟᱢ ᱠᱟᱱᱟ, ᱦᱳᱭ᱾ ᱦᱳᱭ᱾ ᱪᱮᱫ ᱵᱟᱝ ᱥᱟᱢᱵᱟᱣ ᱦᱩᱭ ᱠᱟᱫᱤᱧᱟ? ᱭᱟ ᱵᱟᱹᱵᱩ, ᱦᱳᱭ, ᱤᱧ ᱥᱟᱢᱵᱟᱣ ᱦᱩᱭ ᱟᱠᱟᱫ, ᱡᱷᱚᱛᱚᱣᱟᱜ ᱠᱚᱧ ᱥᱟᱢᱵᱟᱣ ᱦᱳᱭ, ᱟᱠᱟᱫ᱾ ᱱᱚᱣᱟ ᱥᱟᱨᱴᱤᱯᱷᱤᱠᱮᱴ ᱠᱚ, ᱱᱚᱣᱟ ᱠᱚ ᱥᱟᱢᱵᱟᱣ ᱟᱪᱪᱷᱟ, ᱟᱪᱪᱷᱟ, ᱟᱪᱪᱷᱟ᱾ ᱳ, ᱴᱷᱤᱠ ᱜᱮᱭᱟ, ᱴᱷᱤᱠ ᱜᱮᱭᱟ᱾ ᱱᱚᱜᱼᱚ ᱱᱚᱣᱟ ᱥᱟᱢᱵᱟᱣ ᱛᱟᱞᱟᱝ ᱢᱮ, ᱵᱩᱲᱦᱟᱹ᱾ ᱪᱟᱞᱟᱜ ᱠᱟᱱᱟ, ᱦᱳᱭ᱾ ᱦᱚᱸ, ᱦᱚᱸ, ᱵᱟᱹᱵᱩ, ᱢᱟ ᱪᱟᱞᱟᱜ ᱢᱮ ᱛᱚᱵᱮ, ᱛᱚᱵᱮ᱾ ᱮ ᱵᱮᱴᱟ, ᱤᱭᱟᱹ ᱛᱟᱞᱟ ᱛᱟᱞᱟ ᱯᱷᱳᱱ ᱢᱮᱭᱟ, ᱯᱷᱳᱱ ᱛᱮᱞᱟᱝ ᱨᱚᱯᱚᱲᱟ ᱱᱟ, ᱦᱳᱭ᱾ ᱦᱳᱭ, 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 ᱦᱳᱭ᱾ ᱦᱮᱸ, ᱱᱤᱦᱟᱹᱛᱤ ᱯᱷᱳᱱ ᱢᱮ, ᱦᱳᱭ, ᱦᱳᱭ᱾ ᱫᱩ, ᱫᱩ, ᱪᱟᱞᱟᱜ ᱢᱮ, ᱫᱩ, ᱜᱟᱹᱰᱤ ᱛᱮ᱾ ᱞᱚᱜᱚᱱ ᱛᱟᱲᱟᱢ ᱢᱮ ᱜᱚᱫᱟ᱾ ᱛᱮᱦᱮᱧ ᱫᱚ ᱵᱷᱤᱴᱟᱢᱤᱱ ᱵᱟᱴ ᱞᱟᱝ ᱤᱫᱤᱭᱮᱫ ᱢᱮᱭᱟ᱾ ᱪᱮᱫ ᱛᱟᱥ ᱮᱱᱮᱡ ᱥᱮ ᱠᱩᱢᱵᱽᱲᱩ ᱢᱩᱢᱵᱽᱲᱩ ᱠᱤᱫᱤᱧᱟ ᱠᱚ ᱫᱩᱥᱤᱧᱟ᱾ ᱛᱮᱦᱮᱧ ᱫᱚ ᱢᱟᱹᱞᱥᱤ ᱠᱟᱛᱮᱧ ᱫᱚᱦᱚᱭᱟ᱾ ᱭᱟ, ᱭᱟ, ᱵᱷᱟᱹᱭ, ᱚᱠᱟ ᱥᱮᱫ ᱱᱩᱠᱩ ᱵᱩᱥᱟᱹᱜ ᱠᱚ, ᱵᱚᱫᱟ ᱠᱚ, ᱚᱠᱟ ᱥᱮᱫ ᱮᱢ ᱤᱫᱤᱭᱮᱫ ᱠᱤᱱᱟ ᱢᱟᱥᱮ ᱱᱩᱠᱤᱱ ᱫᱚ? ᱭᱟ, ᱨᱚᱡᱚ ᱥᱮᱴᱮᱨᱚᱜ ᱠᱟᱱ ᱫᱚ, ᱟᱫᱚ ᱛᱟᱥ ᱮᱱᱮᱡ ᱟᱫᱚ ᱚᱠᱟ ᱞᱮᱠᱟᱢ ᱫᱚᱦᱚᱭᱟ? ᱚᱱᱟᱛᱮ ᱵᱷᱤᱴᱟ ᱵᱟᱵᱟ ᱴᱷᱮᱱ ᱪᱟᱞᱟᱜ ᱠᱟᱱᱟ, ᱟᱫᱚ ᱢᱟᱹᱞᱥᱤ ᱠᱟᱛᱮ ᱨᱮᱦᱚᱸ ᱱᱤᱭᱟᱹ ᱫᱚ ᱨᱚᱡᱚ ᱨᱮᱫᱚ᱾ ᱟᱪᱪᱷᱟ, ᱟᱪᱪᱷᱟ, ᱟᱪᱪᱷᱟ᱾ ᱟᱫᱚ ᱟᱢ ᱥᱩᱢᱩᱝ ᱜᱮᱢ ᱪᱟᱞᱟᱜᱼᱟ ᱟᱫᱚ? ᱟᱫᱚ ᱮᱱᱟᱝ ᱠᱷᱚᱱᱤᱧ ᱯᱟᱱᱛᱮ ᱵᱟᱲᱟ ᱠᱮᱫ ᱢᱮᱭᱟ, ᱟᱢ ᱢᱟ ᱵᱟᱹᱧ ᱧᱟᱢ ᱞᱮᱫ, ᱚᱠᱟ ᱡᱷᱩᱢᱨᱤ ᱵᱟᱹᱴᱤ ᱥᱮᱱᱮᱢ ᱪᱟᱞᱟᱣ ᱟᱠᱟᱱᱟ? ᱚ, ᱪᱟᱞᱟᱣ ᱫᱩᱧ ᱪᱟᱞᱟᱣ ᱞᱮᱱᱟ, ᱟᱫᱚ ᱪᱮᱫ ᱮᱢ ᱢᱮᱱᱟ, ᱦᱚᱞᱟ ᱢᱟᱦᱟᱸᱫᱮᱨ ᱜᱮ ᱦᱚᱯᱚᱱᱮ ᱦᱮᱡ ᱟᱠᱟᱱᱟ ᱥᱮ, ᱟᱫᱚ ᱚᱱᱟᱛᱮ ᱵᱟᱭ ᱚᱰᱚᱠ ᱦᱚᱪᱚᱣᱟᱹᱧ ᱠᱟᱱᱟ ᱴᱚᱞᱟ ᱠᱚ ᱥᱮᱫ᱾ ᱨᱚᱡᱚᱨ ᱞᱟᱝ ᱪᱟᱞᱟᱜᱼᱟ ᱟᱫᱚ᱾ ᱱᱤᱦᱟᱹᱛᱤ ᱞᱟᱝ ᱪᱟᱞᱟᱜ ᱜᱮᱭᱟ᱾ ᱱᱤᱭᱟᱹ ᱫᱷᱟᱣ ᱫᱚ ᱪᱟᱞᱟᱜ ᱜᱮᱭᱟᱞᱟᱝ, ᱫᱟᱲᱮᱜ ᱜᱮᱭᱟᱞᱟᱝ᱾ ᱫᱟᱲᱮᱜ ᱜᱮᱭᱟᱞᱟᱝ᱾ ᱱᱤᱭᱟᱹ ᱫᱟᱲᱮᱜ ᱜᱮᱭᱟᱞᱟᱝ᱾ ᱩᱱᱠᱩ ᱯᱩᱨᱟᱹ ᱥᱟᱺᱰᱤ ᱤᱭᱟᱹ᱾ ᱫᱤᱱ ᱜᱮ ᱱᱩᱠᱩ ᱴᱚᱞᱟ ᱦᱚᱲ ᱠᱚ ᱨᱚᱲ ᱢᱟᱜᱟᱞ ᱞᱟᱜᱟ᱾ ᱦᱳᱭ, ᱦᱳᱭ᱾ ᱱᱮᱥᱟᱜ ᱨᱚᱡᱚ ᱨᱮᱫᱚ ᱟᱪᱪᱷᱟ, ᱟᱪᱪᱷᱟ᱾ ᱠᱚᱨᱟᱣ ᱠᱟᱛᱮ ᱞᱟᱝ ᱫᱮᱠᱷᱟᱣ ᱟᱠᱚᱣᱟ᱾ ᱫᱮᱠᱷᱟᱣ ᱜᱮᱭᱟ᱾ ᱠᱷᱟᱹᱞᱤ ᱠᱩᱢᱵᱽᱲᱩ ᱢᱩᱢᱵᱽᱲᱩ ᱜᱮ ᱠᱚ ᱫᱩᱥᱤ ᱞᱟᱜᱟ᱾ ᱫᱮᱠᱷᱟᱣ ᱜᱮᱭᱟ ᱞᱟᱝ, ᱱᱤᱦᱟᱹᱛ᱾ ᱡᱚᱲᱟ ᱵᱷᱮᱲᱟ ᱥᱟᱵ ᱠᱟᱛᱮ ᱞᱟᱝ ᱦᱤᱡᱩᱜ ᱜᱮᱭᱟ᱾ ᱦᱤᱡᱩᱜ ᱜᱮᱭᱟ ᱞᱟᱝ᱾ ᱟᱢ ᱢᱤᱫᱴᱟᱝ ᱛᱤᱭᱟᱹᱜ ᱢᱮ, ᱤᱧ ᱢᱤᱫᱴᱟᱝ ᱛᱤᱭᱟᱹᱜ᱾ ᱵᱟᱥ᱾ ᱟᱞᱟᱝ ᱵᱟᱹᱜᱤᱭᱟ᱾ ᱮ ᱵᱟ, ᱭᱟᱢ ᱚᱠᱟᱭᱮᱱᱟ, ᱦᱮᱸ? ᱦᱟᱲᱟᱢ ᱦᱚᱲ ᱦᱚᱸ ᱮᱱᱠᱷᱟᱱ ᱵᱟᱭ ᱛᱟᱦᱮᱱᱟ, ᱮᱱᱟᱱ ᱨᱤᱧ ᱯᱷᱳᱱ ᱟᱫᱮᱭᱟ᱾ ᱦᱮᱸ, ᱵᱮᱜᱽ ᱠᱚᱧ ᱫᱚᱦᱚ ᱞᱮᱜᱮ, ᱵᱷᱤᱛᱤᱨ ᱥᱮᱫ ᱤᱧ ᱪᱟᱞᱟᱣ ᱞᱮᱱ ᱜᱮ᱾ ᱵᱟᱵᱟ ᱨᱮ ᱭᱟ, ᱟᱹᱰᱤ ᱥᱮᱫᱟᱭ ᱯᱚᱨᱮ ᱴᱚᱞᱟ ᱥᱮᱫ ᱤᱧ ᱦᱮᱡ ᱟᱠᱟᱱᱟ᱾ ᱮᱸᱜᱟᱛᱮ ᱜᱟᱛᱮ ᱠᱚᱲᱟ ᱠᱚᱧ ᱯᱷᱳᱱ ᱵᱟᱲᱟᱣᱟᱫ ᱠᱚ ᱛᱟᱦᱮᱱᱟ ᱛᱚ, ᱚᱠᱟᱭᱮᱱᱟ ᱠᱚ ᱛᱟᱨ? ᱧᱮᱞ ᱦᱚᱸ ᱵᱟᱠᱚ ᱧᱮᱞᱚᱜ ᱠᱟᱱ ᱛᱟᱦᱮᱸᱫ᱾ ᱡᱟᱦᱟᱸ ᱠᱚᱨᱮ ᱠᱟᱱ ᱜᱮ ᱟᱹᱰᱤ ᱜᱟᱱ ᱴᱚᱞᱟ ᱠᱚᱨᱮ ᱠᱚ ᱠᱚᱲᱟ ᱠᱚᱠᱚ ᱵᱟᱯᱞᱟ ᱵᱟᱲᱟ ᱟᱠᱟᱱᱟ᱾ ᱪᱟᱞᱟᱣ ᱠᱟᱛᱮ ᱟᱹᱛᱩ ᱠᱚᱲᱟ ᱠᱚ ᱥᱮ ᱩᱱᱠᱩ ᱵᱟᱹᱦᱩ ᱠᱚᱴᱷᱮᱡ ᱠᱷᱟᱱᱴᱟᱲ ᱥᱤᱯᱤ ᱠᱚᱧ ᱠᱚᱭ ᱟᱹᱜᱩ ᱡᱚᱝᱟ᱾ ᱦᱮᱸ, ᱚᱱᱠᱟ ᱠᱷᱟᱱᱴᱟᱲ ᱠᱷᱟᱱᱴᱟᱲ ᱦᱚᱸ ᱵᱟᱭ ᱥᱚᱧ ᱠᱟᱱ ᱛᱟᱦᱮᱱᱟ᱾ ᱥᱟᱠᱟᱢ ᱜᱮ ᱨᱚᱡᱚ ᱞᱮᱠᱟᱱ ᱫᱤᱱ ᱨᱮ ᱟᱞᱮ ᱴᱚᱞᱟ ᱫᱚᱠᱚ ᱨᱚᱡᱚᱭᱮᱫᱼᱟ ᱥᱮ ᱵᱟᱝ? ᱤᱧ ᱠᱩᱰᱤ ᱨᱟᱹᱥᱠᱟᱹ ᱦᱚᱸ᱾ ᱭᱟ, ᱤᱧ ᱵᱟᱵᱟ ᱫᱚ ᱠᱷᱟᱱᱴᱟᱲ ᱫᱚᱭ ᱟᱹᱜᱩ ᱟᱠᱟᱫᱼᱟ ᱥᱮ ᱵᱟᱝᱟ, ᱦᱮᱸ? ᱟᱨ ᱱᱚᱜᱼᱚ ᱱᱚᱝᱠᱟ ᱠᱩᱲᱤ ᱦᱚᱯᱚᱱ ᱠᱚ ᱯᱨᱟᱭ ᱚᱲᱟᱜ ᱨᱮ ᱵᱟᱠᱚ ᱛᱟᱦᱮᱱ ᱠᱷᱟᱱ ᱪᱮᱫ ᱮᱢ ᱢᱮᱱᱟ, ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱫᱚ ᱠᱷᱟᱱᱴᱟᱲ ᱡᱚᱢ ᱥᱟᱱᱟ ᱠᱟᱱ ᱜᱮᱭᱟ, ᱟᱫᱚ ᱪᱮᱫ ᱮᱢ ᱢᱮᱱᱟ᱾ ᱡᱟᱦᱟᱸ ᱠᱚᱨᱮ ᱠᱟᱱ ᱜᱮ, ᱤᱧ ᱵᱟᱵᱟᱧ ᱠᱩᱞᱤ ᱞᱮᱜᱮ ᱟᱹᱜᱩ ᱠᱟᱜᱼᱟᱭ ᱥᱮ ᱵᱟᱝᱟ, ᱟᱫᱚ ᱟᱢᱤᱧ ᱪᱟᱞᱟᱣ ᱞᱮᱱ ᱜᱮ᱾ ᱟᱢ ᱫᱚ ᱟᱹᱰᱤ ᱟᱨᱟᱢ ᱨᱮ ᱢᱮᱱᱟᱜ ᱢᱮᱭᱟ ᱟᱢ ᱫᱚ᱾ ᱮ ᱵᱷᱟᱹᱭ, ᱪᱮᱫ ᱟᱨᱟᱢ ᱭᱟ? ᱟᱢ ᱫᱚ ᱡᱮᱦᱳ ᱦᱚᱯᱚᱱ ᱠᱚ ᱚᱞ ᱯᱟᱲᱦᱟᱣ ᱦᱚᱪᱚ ᱠᱮᱫ ᱛᱮᱢ, ᱪᱟᱹᱠᱨᱤ ᱵᱟᱹᱠᱨᱤ ᱠᱟᱛᱮ ᱠᱟᱹᱴᱤᱡ ᱟᱨᱟᱢ ᱧᱚᱜ ᱟᱯᱮ᱾ ᱟᱢ ᱫᱚ ᱭᱟ? ᱟᱞᱮ ᱦᱚᱸ ᱪᱟᱞᱟᱣ ᱫᱚᱞᱮ ᱪᱟᱞᱟᱜ ᱠᱟᱱ ᱜᱮᱭᱟ᱾ ᱟᱫᱚ ᱟᱪᱪᱷᱟ, ᱟᱪᱪᱷᱟ᱾ ᱤᱭᱟᱹ, ᱦᱚᱯᱚᱱ ᱦᱚᱸ ᱟᱹᱰᱤ ᱟᱨᱟᱢ ᱨᱮᱜᱮ ᱢᱮᱱᱟᱭ ᱜᱮᱭᱟ᱾ ᱟᱫᱚ ᱠᱤᱪᱷᱤ ᱚᱱᱠᱟ ᱫᱚ ᱟᱞᱮ ᱦᱚᱸ ᱟᱹᱰᱤ ᱵᱮᱥ ᱜᱮᱞᱮ ᱪᱟᱞᱟᱜ ᱠᱟᱱ ᱜᱮᱭᱟ᱾ ᱚᱱᱟᱜᱮ ᱴᱚᱞᱟ ᱦᱚᱲ ᱵᱟᱠᱚ ᱵᱩᱡᱷᱟᱹᱣ ᱞᱮᱜᱼᱟ ᱩᱱ ᱡᱚᱦᱚᱜ, ᱵᱩᱡᱷᱟᱹᱣ ᱥᱮ ᱵᱟᱝ? ᱥᱟᱹᱨᱤ ᱜᱮ᱾ ᱵᱟᱠᱚ ᱵᱩᱡᱷᱟᱹᱣ ᱞᱮᱜᱼᱟ᱾ ᱵᱟᱠᱚ ᱵᱩᱡᱷᱟᱹᱣ ᱞᱮᱜᱼᱟ᱾ ᱡᱟᱦᱟᱸᱭ ᱫᱚ ᱚᱱᱠᱟ ᱦᱚᱴᱟᱜ ᱯᱩᱥᱤ ᱨᱮᱫᱚ ᱵᱟᱠᱚ ᱢᱮᱛᱟ ᱠᱚᱣᱟ᱾ ᱚᱱᱟᱛᱮ ᱦᱚᱲ ᱫᱚ ᱵᱟᱠᱚ ᱨᱚᱲ ᱢᱟᱸᱜᱟᱞ ᱠᱚᱣᱟ᱾ ᱴᱚᱞᱟ ᱦᱚᱲ, ᱴᱚᱞᱟ ᱦᱚᱲ ᱮᱱᱟᱝ ᱠᱚ ᱨᱚᱲ ᱢᱟᱸᱜᱟᱞ ᱠᱮᱫ ᱞᱮᱭᱟ᱾ ᱱᱤᱛᱚᱜ ᱧᱮᱞ ᱢᱮ, ᱛᱤᱱᱟᱹᱜ ᱥᱩᱠ ᱨᱮ ᱡᱤᱵᱚᱱ ᱞᱟᱝ ᱠᱚᱴᱟᱣᱮᱫ ᱛᱟᱞᱟᱝᱟ᱾ ᱟᱹᱰᱤ ᱱᱟᱯᱟᱭ, ᱟᱹᱰᱤ ᱱᱟᱯᱟᱭ᱾ ᱟᱫᱚ ᱚᱱᱟᱛᱮ ᱦᱚᱲ ᱫᱚ ᱯᱩᱨᱟᱹ ᱵᱟᱠᱚ ᱨᱚᱲ ᱢᱟᱸᱜᱟᱞ ᱠᱚᱣᱟ᱾ ᱵᱟᱠᱚ ᱨᱚᱲ ᱢᱟᱸᱜᱟᱞ ᱠᱚᱣᱟ᱾ ᱴᱚᱞᱟ ᱦᱚᱲ ᱯᱩᱨᱟᱹ ᱵᱟᱠᱚ ᱵᱩᱡᱷᱟᱹᱣᱟ᱾ ᱞᱟᱹᱭᱟ ᱵᱚᱭᱦᱟ ᱠᱚ, ᱦᱚᱴᱟᱜ ᱯᱟᱹᱥᱤᱨ ᱫᱚ ᱛᱤᱥ ᱨᱮᱦᱚᱸ ᱟᱞᱚᱯᱮ ᱨᱚᱲ ᱠᱚᱣᱟ, ᱟᱨ ᱡᱟᱦᱟᱸ ᱛᱤᱥ ᱯᱮ ᱨᱚᱲ ᱠᱚᱣᱟ, ᱩᱱᱤᱭᱟᱜ ᱠᱟᱴᱟ ᱨᱮᱜᱮ ᱯᱮ ᱥᱟᱵᱚᱜᱼᱟ ᱱᱟᱦᱟᱜ᱾